ᱳᱰᱤᱥᱟ ᱨᱮᱱᱟᱝ ᱨᱟᱡᱽᱫᱷᱟᱱᱤ ᱵᱟᱝᱢᱟ ᱨᱟᱡᱽᱜᱟᱲ ᱫᱚ ᱵᱷᱩᱵᱮᱱᱥᱚᱨ᱾ ᱳᱰᱤᱥᱟ ᱟᱨ ᱳᱰᱤᱥᱟ ᱵᱟᱦᱨᱮ ᱠᱷᱚᱱ ᱟᱭᱢᱟ ᱴᱚᱴᱷᱟ ᱠᱷᱚᱱ ᱥᱟᱱᱛᱟᱲ ᱠᱚ ᱪᱟᱹᱠᱨᱤ ᱵᱟᱹᱠᱨᱤ ᱵᱟᱝᱢᱟ ᱱᱟᱞᱦᱟ ᱛᱩᱢᱟᱹᱞ ᱞᱟᱹᱜᱤᱫ ᱨᱟᱡᱽᱜᱟᱲ ᱨᱮᱠᱚ ᱦᱮᱡ ᱞᱮᱱᱟ᱾ ᱢᱮᱱᱠᱷᱟᱱ ᱟᱠᱚ ᱦᱟᱸᱰᱮ ᱱᱟᱰᱮ ᱟᱯᱟᱱ ᱟᱹᱯᱤᱱ ᱡᱟᱸᱫᱮ ᱛᱟᱸᱫᱮ ᱠᱚ ᱛᱟᱦᱮᱸ ᱞᱮᱱᱛᱮ, ᱩᱱᱠᱩ ᱠᱚ ᱢᱚᱱᱮ ᱠᱮᱜᱼᱟ, ᱨᱟᱡᱽᱜᱟᱲ ᱪᱚᱴ ᱨᱮ ᱢᱤᱫᱴᱟᱝ ᱡᱟᱦᱮᱨ ᱜᱟᱲ ᱵᱚ ᱵᱮᱱᱟᱣᱟ ᱟᱨ ᱚᱸᱰᱮ ᱵᱚ ᱵᱚᱸᱜᱟ ᱵᱩᱨᱩᱜᱼᱟ᱾ ᱚᱱᱟᱛᱮ 2001 ᱢᱚᱥᱤᱦᱟ ᱨᱮ ᱨᱟᱡᱽᱜᱟᱲ ᱨᱮᱱᱟᱝ ᱥᱚᱭᱲᱮᱥᱨᱤ ᱵᱤᱦᱟᱨ ᱴᱷᱮᱱ ᱡᱟᱨᱯᱟ ᱡᱟᱦᱮᱨ ᱧᱩᱛᱩᱢ ᱛᱮ ᱢᱤᱫ ᱡᱟᱦᱮᱨ ᱜᱟᱲ ᱠᱚ ᱵᱮᱱᱟᱣ ᱠᱮᱜᱼᱟ᱾ ᱚᱱᱟ ᱡᱟᱦᱮᱨ ᱜᱟᱲ ᱡᱷᱤᱡ ᱥᱟᱹᱜᱩᱱ ᱨᱮ ᱱᱚᱵᱤᱱ ᱯᱚᱴᱱᱟᱭᱮᱠ, ᱳᱰᱤᱥᱟ ᱨᱤᱱᱤᱡ ᱢᱩᱠᱷᱭᱚᱢᱚᱱᱛᱨᱤ, ᱥᱮᱴᱮᱨ ᱞᱮᱱᱟᱭ᱾ ᱤᱱᱟᱹ ᱦᱤᱞᱳᱜ ᱠᱷᱚᱱ ᱜᱮ ᱡᱟᱣ ᱥᱮᱨᱢᱟ ᱜᱮ ᱯᱷᱟᱹᱜᱩᱱ ᱵᱚᱸᱜᱟ ᱢᱩᱞᱩᱜ ᱫᱚᱥᱟᱨ ᱨᱚᱵᱤᱵᱟᱨ ᱦᱤᱞᱳᱜ ᱱᱚᱣᱟ ᱡᱟᱨᱯᱟ ᱡᱟᱦᱮᱨ ᱨᱮᱫᱚ ᱵᱟᱦᱟ ᱵᱚᱸᱜᱟ ᱦᱩᱭᱩᱜᱼᱟ᱾ ᱱᱮᱥ ᱦᱚᱸ ᱚᱱᱠᱟ ᱜᱮ ᱱᱚᱣᱟ ᱡᱟᱨᱯᱟ ᱡᱟᱦᱮᱨ ᱵᱟᱝᱢᱟ ᱵᱷᱩᱵᱮᱱᱥᱚᱨ ᱨᱮᱱᱟᱝ ᱡᱟᱨᱯᱟ ᱡᱟᱦᱮᱨ ᱨᱮ ᱵᱟᱦᱟ ᱠᱚ ᱵᱚᱸᱜᱟ ᱠᱮᱜᱼᱟ᱾ ᱱᱚᱣᱟ ᱡᱟᱨᱯᱟ ᱡᱟᱦᱮᱨ ᱨᱮ ᱟᱭᱢᱟ ᱴᱚᱴᱷᱟ ᱠᱷᱚᱱ ᱯᱨᱟᱭ 10 ᱠᱷᱚᱱ 15,000 ᱦᱚᱲ ᱥᱮᱴᱮᱨ ᱠᱟᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱠᱚ ᱜᱚᱰ ᱡᱚᱦᱟᱨ ᱮᱱᱟ, ᱥᱟᱶ ᱥᱟᱶᱛᱮ ᱵᱟᱦᱟ ᱦᱚᱸᱠᱚ ᱟᱛᱟᱝ ᱠᱮᱜᱼᱟ ᱟᱨ ᱨᱟᱹᱥᱠᱟᱹ ᱛᱮ ᱮᱱᱮᱡ ᱥᱮᱨᱮᱧ ᱨᱮᱠᱚ ᱞᱟᱵᱟᱫᱷᱤᱭᱟᱹᱣ ᱞᱮᱱᱟ᱾ ᱢᱟ ᱛᱚᱵᱮ, ᱟᱞᱮᱡ ᱨᱤᱯᱳᱨᱴᱚᱨ ᱡᱚᱜᱽᱫᱤᱥ ᱢᱩᱨᱢᱩᱭ ᱵᱷᱮᱡᱟ ᱟᱠᱟᱫ ᱢᱤᱫ ᱨᱤᱯᱳᱨᱴ ᱵᱚ ᱧᱮᱞ ᱞᱮᱜᱮ᱾ ᱟᱹᱞᱤᱧ ᱫᱚ ᱨᱟᱢᱪᱚᱸᱫᱽᱨᱚ ᱢᱟᱹᱡᱷᱤ ᱞᱤᱧ ᱚᱞᱚᱜᱼᱟ, ᱢᱩᱨᱢᱩ ᱠᱟᱱᱟᱞᱮ᱾ ᱟᱹᱵᱤᱱ ᱫᱚ ᱱᱚᱰᱮ ᱡᱟᱨᱯᱟ ᱡᱟᱦᱮᱨ ᱨᱤᱱᱤᱡ ᱫᱚ ᱪᱮᱫ? ᱦᱳᱭ, ᱡᱟᱨᱯᱟ ᱡᱟᱦᱮᱨ ᱨᱤᱱ ᱱᱟᱭᱠᱮ ᱠᱟᱱᱟᱞᱤᱧ᱾ ᱱᱟᱭᱠᱮ ᱠᱟᱱᱟ᱾ ᱛᱮᱦᱮᱧ ᱫᱚ ᱪᱮᱫ ᱵᱚᱸᱜᱟ? ᱛᱮᱦᱮᱧ ᱫᱚ ᱵᱟᱦᱟᱜ ᱠᱟᱱᱟ ᱵᱚ, ᱵᱟᱦᱟ ᱵᱚᱸᱜᱟ ᱠᱮᱜᱼᱟ ᱵᱚ᱾ ᱵᱟᱦᱟ ᱵᱚᱸᱜᱟ᱾ ᱜᱚᱢᱠᱮ, ᱛᱤᱱᱟᱹᱜ ᱥᱮᱨᱢᱟ ᱦᱩᱭᱱᱟ ᱱᱚᱰᱮ ᱵᱟᱦᱟ ᱵᱤᱱ ᱵᱚᱸᱜᱟ? ᱟᱹᱞᱤᱧ ᱞᱤᱧ ᱵᱚᱸᱜᱟᱭᱮᱫᱼᱟ ᱛᱚ᱾ ᱱᱚᱰᱮ ᱫᱚ ᱵᱚᱸᱜᱟ ᱞᱤᱧ ᱨᱟᱠᱟᱵ ᱟᱠᱟᱫ ᱠᱷᱚᱱ ᱱᱤᱛ ᱫᱷᱟᱹᱨᱤᱡ ᱵᱚᱸᱜᱟ ᱨᱮᱜᱮ ᱢᱮᱱᱟᱜ ᱞᱤᱧᱟ᱾ ᱛᱤᱱᱟᱹᱜ ᱵᱚᱪᱷᱚᱨ? ᱚᱱᱠᱟᱛᱮ ᱢᱮᱱᱮᱫᱼᱟ, ᱡᱟᱦᱳ 28-29 ᱵᱚᱪᱷᱚᱨ ᱜᱟᱱ ᱯᱟᱠᱟᱯᱟᱠᱤ ᱦᱩᱭᱩᱜ ᱠᱟᱱᱟ᱾ ᱚᱠᱚᱭ ᱚᱠᱚᱭ ᱵᱚᱸᱜᱟ ᱵᱤᱱ ᱵᱚᱸᱜᱟ ᱟᱠᱟᱫ ᱠᱚᱣᱟ ᱛᱮᱦᱮᱧ? ᱟᱫᱚ ᱱᱚᱰᱮ ᱫᱚ ᱱᱩᱠᱩ ᱢᱮᱱᱮᱫᱼᱟ, ᱟᱵᱚᱨᱮᱱ ᱢᱟ ᱢᱮᱱᱟᱜᱼᱟ ᱡᱟᱦᱮᱨ ᱟᱭᱳ, ᱢᱟᱨᱟᱝ ᱵᱩᱨᱩ, ᱞᱤᱴᱟᱹ ᱢᱚᱬᱮ ᱠᱚ᱾ ᱜᱚᱢᱠᱮ, ᱞᱟᱹᱭ ᱵᱤᱱ ᱥᱮ, ᱢᱟᱨᱟᱝ ᱵᱩᱨᱩ ᱫᱚ ᱪᱮᱫ ᱞᱮᱠᱟᱱᱤᱡ ᱵᱤᱱ ᱵᱚᱸᱜᱟ ᱟᱫᱮᱭᱟ? ᱩᱱᱤ ᱫᱚ ᱯᱩᱸᱰ ᱥᱟᱺᱰᱤ᱾ ᱟᱨ ᱡᱟᱦᱮᱨ ᱟᱭᱳ ᱫᱚ? ᱡᱟᱦᱮᱨ ᱫᱚ ᱦᱮᱲᱟᱜ ᱠᱟᱞᱚᱴ᱾ ᱟᱨ ᱞᱤᱴᱟᱹ ᱜᱚᱸᱥᱟᱭ ᱠᱚᱫᱚ? ᱩᱱᱠᱩ ᱫᱚ ᱟᱨᱟᱜ ᱥᱟᱺᱰᱤ᱾ ᱟᱨᱟᱜ ᱥᱟᱺᱰᱤ᱾ ᱦᱚᱸ᱾ ᱜᱚᱢᱠᱮ, ᱨᱚᱜᱷᱩᱱᱟᱛᱷ ᱢᱩᱨᱢᱩᱭ ᱢᱮᱱᱮᱫ ᱛᱟᱦᱮᱸᱫ ᱢᱩᱞᱩᱜ 5 ᱢᱟᱦᱟ ᱨᱮᱵᱚᱱ ᱵᱟᱦᱟᱜᱼᱟ᱾ ᱦᱳᱭ᱾ ᱢᱮᱱᱠᱷᱟᱱ ᱯᱟᱨᱚᱢ ᱟᱠᱟᱱᱟ, ᱪᱮᱫ ᱵᱤᱱ ᱢᱮᱱᱟ? ᱟᱫᱚ ᱱᱚᱣᱟ ᱤᱫᱤ ᱛᱮ ᱪᱮᱫ ᱪᱮ ᱢᱮᱱᱟ, ᱱᱚᱰᱮ ᱢᱟ ᱡᱚᱛᱚ ᱪᱷᱟᱹᱛᱨᱤᱭᱟᱹ ᱦᱚᱲ ᱠᱟᱱᱟ ᱠᱚ᱾ ᱮᱴᱟᱜ ᱫᱤᱱ ᱫᱚ ᱵᱟᱠᱚ ᱥᱚᱢᱚᱭᱚᱜᱼᱟ, ᱵᱟᱠᱚ ᱦᱤᱡᱩᱜᱼᱟ᱾ ᱵᱟᱠᱚ ᱦᱤᱡᱩᱜ ᱠᱷᱟᱱ ᱚᱠᱚᱭ ᱞᱟᱹᱜᱤᱫ ᱵᱚᱱ ᱵᱚᱸᱜᱟᱭᱟ ᱢᱮᱱᱮᱫᱼᱟ᱾ ᱚᱱᱟᱛᱮ ᱱᱚᱣᱟ ᱫᱚ ᱨᱳᱵᱵᱟᱨ ᱜᱮ ᱵᱚᱸᱜᱟᱜᱼᱟ ᱢᱮᱱᱮᱫᱼᱟ᱾ ᱚᱱᱟ ᱠᱷᱟᱹᱛᱤᱨ ᱢᱩᱞᱩᱜ ᱢᱚᱬᱮ ᱠᱷᱚᱱ ᱛᱟᱭᱚᱢ᱾ ᱢᱩᱞᱩᱜ ᱢᱚᱬᱮ ᱠᱷᱚᱱ ᱫᱚ ᱛᱟᱭᱚᱢᱚᱜ ᱜᱮᱭᱟ᱾ ᱱᱚᱰᱮ ᱱᱚᱜᱼᱚᱭ ᱡᱟᱦᱮᱨ ᱥᱟᱹᱲᱤᱢ ᱰᱷᱟᱹᱞᱟᱹᱭ ᱟᱠᱟᱱᱟ᱾ ᱟᱨ ᱡᱟᱦᱮᱨ ᱟᱭᱳ ᱵᱟᱠᱷᱨᱟ ᱫᱚ ᱟᱨ ᱮᱴᱟᱜ ᱨᱮ ᱡᱟᱦᱮᱨ ᱫᱟᱞᱚᱵ ᱟᱠᱟᱱᱟ ᱪᱮ? ᱡᱟᱦᱮᱨ ᱟᱭᱳ ᱫᱚ ᱱᱚᱣᱟ ᱜᱮ ᱢᱮᱱᱟᱜᱼᱟ, ᱮᱴᱟᱜ ᱨᱮᱫᱚ ᱵᱟᱭ ᱫᱟᱞᱚᱵ ᱟᱠᱟᱱᱟ᱾ ᱱᱚᱣᱟ ᱰᱷᱟᱹᱞᱟᱹᱭᱟ᱾ ᱦᱚᱸ᱾ ᱱᱚᱜᱼᱚᱭ ᱚᱱᱮ ᱥᱟᱹᱣᱲᱤ ᱛᱤᱨᱮ ᱠᱚ ᱫᱟᱞᱚᱵ ᱧᱚᱜ ᱟᱠᱟᱜᱼᱟ᱾ ᱚᱱᱟ ᱪᱮᱛᱟᱱ᱾ ᱦᱚᱸ᱾ ᱯᱨᱚᱛᱮᱠ ᱵᱚᱨᱥᱚ ᱱᱚᱣᱟ ᱨᱳᱵᱵᱟᱨ ᱜᱮ ᱦᱩᱭᱩᱜᱼᱟ᱾ ᱦᱚᱸ᱾ ᱪᱮ ᱟᱨ ᱮᱴᱟᱜ ᱫᱚ? ᱨᱳᱵᱵᱟᱨ ᱜᱮ᱾ ᱵᱟᱦᱟ ᱠᱚ ᱡᱚᱛᱚ ᱥᱟᱞᱮ ᱵᱚᱸᱜᱟ ᱜᱮ ᱯᱨᱟᱭ ᱨᱳᱵᱵᱟᱨ ᱜᱮ ᱦᱩᱭᱩᱜᱼᱟ᱾ ᱮᱴᱟᱜᱟᱜ ᱫᱚ ᱦᱚᱲ ᱠᱚ ᱟᱵᱚᱛᱤᱭᱮᱫᱼᱟ ᱡᱮ ᱱᱚᱰᱮ ᱫᱚ ᱮᱴᱟᱜ ᱫᱤᱱ ᱠᱷᱟᱱ ᱦᱚᱲ ᱵᱟᱠᱚ ᱢᱮᱥᱟ ᱫᱟᱲᱮᱭᱟᱜ ᱠᱟᱱᱟ᱾ ᱟᱠᱚ ᱥᱩᱢᱩᱝ ᱨᱮᱠᱚ ᱵᱚᱸᱜᱟ ᱥᱚᱲᱮ ᱫᱟᱠᱟ ᱫᱚ ᱟᱯᱟᱱ ᱟᱹᱯᱤᱱ ᱵᱚ ᱥᱚᱲᱮ ᱡᱚᱝᱟ ᱪᱮ ᱢᱤᱫ ᱴᱷᱮᱱ ᱵᱚ ᱥᱚᱲᱮ? ᱥᱚᱲᱮ ᱫᱚ ᱢᱮᱱᱮᱫᱼᱟ ᱡᱚᱛᱚ ᱠᱚᱜᱮ ᱢᱤᱫ ᱴᱷᱮᱱ ᱵᱚ ᱥᱚᱲᱮᱭᱮᱫᱼᱟ ᱱᱮᱛᱟᱨ ᱫᱚ᱾ ᱟᱨ ᱢᱟᱲᱟᱝ ᱢᱟᱲᱟᱝ ᱫᱚ ᱢᱮᱱᱮᱫᱼᱟ ᱡᱮ ᱡᱟᱦᱟᱸ ᱥᱤᱢ ᱠᱚ ᱟᱹᱜᱩᱭᱮᱫ ᱠᱟᱱᱟ ᱟᱯᱟᱱ ᱟᱹᱯᱤᱱ ᱠᱚ ᱥᱚᱲᱮᱭᱮᱫ ᱠᱚ ᱛᱟᱦᱮᱸᱫᱼᱟ᱾ ᱟᱨ ᱱᱤᱛᱚᱝ ᱫᱚᱭ ᱢᱮᱱᱟ ᱚᱱᱟ ᱠᱚᱫᱚ ᱵᱚ ᱢᱟᱱᱟ ᱟᱠᱟᱫᱼᱟᱭ᱾ ᱡᱟᱦᱟᱸᱭ ᱡᱩᱫᱤ ᱢᱟᱹᱱᱥᱤᱠ ᱟᱠᱟᱫᱼᱟᱭ ᱵᱟᱠᱷᱟᱱᱮ ᱜᱚᱜ ᱦᱚᱪᱚ ᱟᱠᱟᱫᱼᱟᱭ ᱮᱱᱛᱮ, ᱩᱱᱤ ᱫᱚ ᱟᱡ ᱵᱷᱟᱜᱽ ᱫᱚ ᱢᱚᱬᱮ ᱦᱚᱲ ᱠᱚ ᱵᱷᱟᱜᱟᱭ ᱢᱮᱱᱮᱫᱼᱟ᱾ ᱚᱱᱟ ᱵᱷᱟᱜᱽ ᱠᱷᱚᱱ ᱚᱲᱟᱜ ᱛᱮ ᱤᱫᱤ ᱫᱟᱲᱮᱭᱟᱜᱼᱟ᱾ ᱱᱚᱰᱮ ᱫᱚ ᱵᱷᱚᱜᱟ ᱨᱮᱫᱚ ᱵᱟᱭ ᱩᱛᱩ ᱫᱟᱠᱟ ᱫᱟᱲᱮᱭᱟᱜᱼᱟ᱾ ᱜᱚᱢᱠᱮ, ᱱᱚᱣᱟ ᱫᱚᱵᱚᱱ ᱵᱟᱰᱟᱭ ᱜᱮᱭᱟ, ᱟᱵᱚᱣᱟᱜ ᱥᱟᱱᱛᱟᱲ ᱠᱚᱣᱟᱜ ᱱᱚᱣᱟ ᱫᱚ ᱵᱟᱦᱟ ᱵᱚᱸᱜᱟ ᱠᱟᱱᱟ᱾ ᱵᱟᱦᱟ ᱵᱚᱸᱜᱟ ᱠᱟᱱᱟ᱾ ᱱᱚᱣᱟ ᱫᱚ ᱡᱮᱞᱮᱠᱟ ᱵᱤᱨ ᱫᱟᱨᱮ ᱠᱚᱨᱮ ᱵᱟᱦᱟ ᱠᱚ, ᱡᱚ ᱠᱚ, ᱱᱟᱣᱟ ᱵᱟᱦᱟ ᱠᱚ, ᱡᱚ ᱠᱚ ᱦᱩᱭᱩᱜᱼᱟ᱾ ᱟᱵᱚ ᱡᱮᱢᱛᱤ ᱢᱟᱹᱱᱢᱤ ᱠᱟᱱᱟ ᱵᱚᱱ, ᱚᱱᱟ ᱠᱚ ᱵᱚᱸᱜᱟ ᱴᱷᱮᱱ ᱵᱚᱱ ᱮᱢᱟ, ᱪᱟᱞ ᱟᱵᱚᱱ, ᱛᱟᱨᱯᱚᱨᱮ ᱟᱵᱚ ᱦᱚᱸᱵᱚᱱ ᱪᱮᱯᱮᱡ ᱦᱟᱹᱴᱤᱧᱟ᱾ ᱚᱱᱟᱜᱮ ᱛᱮᱦᱮᱧᱟᱜ ᱵᱚᱸᱜᱟ ᱨᱮᱱᱟᱜ ᱠᱟᱨᱚᱱ ᱫᱚ ᱠᱟᱱᱟ᱾ ᱟᱨ ᱜᱚᱢᱠᱮ, ᱪᱮᱫ ᱪᱮᱫ ᱵᱟᱦᱟ ᱵᱚᱱ ᱵᱚᱸᱜᱟ ᱠᱮᱫᱟ? ᱛᱮᱦᱮᱧ ᱫᱚ ᱢᱟᱛᱠᱚᱢ ᱵᱟᱦᱟ, ᱢᱟᱛᱠᱚᱢ, ᱥᱟᱨᱡᱚᱢ, ᱢᱩᱨᱩᱫ, ᱛᱤᱨᱤᱞ ᱵᱟᱦᱟ ᱠᱚ, ᱟᱨᱦᱚᱸ ᱮᱴᱟᱜ ᱵᱟᱦᱟ ᱠᱚ ᱵᱚᱱ ᱵᱚᱸᱜᱟ ᱠᱮᱜᱼᱟ᱾ ᱵᱚᱸᱜᱟ ᱠᱮᱜᱼᱟ᱾ ᱟᱹᱞᱤᱧᱟᱜ ᱧᱩᱛᱩᱢ ᱫᱚ ᱥᱚᱨᱤᱛᱟ ᱢᱩᱨᱢᱩ᱾ ᱟᱹᱞᱤᱧ ᱵᱟᱦᱟ ᱯᱷᱟᱨᱚᱢ ᱵᱷᱩᱵᱽᱱᱮᱥᱚᱨ ᱠᱷᱚᱱ ᱦᱟᱸᱜ ᱞᱤᱧ ᱦᱮᱡ ᱟᱠᱟᱱᱟ᱾ ᱟᱨ ᱱᱚᱰᱮ ᱪᱮᱫ ᱠᱚ ᱪᱮᱠᱟᱭᱟ? ᱛᱮᱦᱮᱧ ᱫᱚ ᱵᱟᱦᱟ ᱮᱱᱮᱡ ᱦᱩᱭᱩᱜ ᱠᱟᱱᱟ᱾ ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱟᱹᱰᱤ ᱜᱟᱱ ᱨᱟᱹᱥᱠᱟᱹ᱾ ᱨᱟᱹᱥᱠᱟᱹ ᱵᱩᱡᱷᱟᱹᱜ ᱠᱟᱱᱟ᱾ ᱵᱟᱨ ᱯᱮ ᱥᱮᱨᱢᱟ ᱱᱤᱛᱚᱜ ᱵᱟᱦᱟ ᱵᱚᱸᱜᱟ ᱱᱚᱰᱮᱱᱟᱜ ᱮᱱᱮᱡ ᱵᱚᱱᱫ ᱛᱟᱦᱮᱸ ᱠᱟᱱᱟ ᱠᱳᱨᱳᱱᱟ ᱤᱭᱟᱹᱛᱮ, ᱟᱨ ᱱᱤᱭᱟᱹ ᱥᱮᱨᱢᱟ ᱫᱚ ᱟᱹᱰᱤ ᱨᱟᱹᱥᱠᱟᱹ ᱡᱟᱠ ᱡᱚᱢᱚᱠ ᱛᱮ ᱦᱩᱭᱩᱜ ᱠᱟᱱᱟ᱾ ᱛᱤᱱᱟᱹᱜ ᱦᱚᱲ ᱠᱚ ᱡᱟᱣᱨᱟ ᱟᱠᱟᱱᱟ ᱵᱤᱴᱤ, ᱞᱟᱹᱭᱟᱢ? ᱦᱚᱸ, ᱟᱹᱰᱤ ᱜᱟᱱ ᱜᱮᱠᱚ ᱡᱟᱣᱨᱟ ᱟᱠᱟᱱᱟ, ᱯᱟᱠᱟᱯᱟᱠᱤ 20,000 ᱫᱚᱠᱚ ᱦᱩᱭᱩᱜᱼᱟ᱾ ᱮᱱᱮᱡ ᱠᱮᱭᱟ ᱯᱮ? ᱦᱚᱸ, ᱮᱱᱮᱡ ᱠᱮᱭᱟ ᱞᱮ᱾ ᱧᱩᱛᱩᱢ ᱫᱚ ᱢᱤᱱᱟ ᱠᱩᱢᱟᱨᱤ ᱢᱩᱨᱢᱩ ᱠᱟᱱᱟ᱾ ᱦᱮᱸ᱾ ᱟᱹᱞᱤᱧᱟᱜ ᱫᱤᱥᱚᱢ ᱚᱲᱟᱜ ᱫᱚ ᱡᱷᱟᱲᱠᱷᱚᱸᱰ ᱡᱟᱢᱛᱟᱲᱟ ᱨᱮ ᱢᱮᱱᱟᱜ ᱛᱟᱹᱞᱤᱧᱟ᱾ ᱵᱟᱯᱞᱟ ᱠᱟᱱᱟᱞᱤᱧ ᱱᱚᱰᱮ ᱠᱮᱣᱚᱱᱡᱷᱚᱨ ᱨᱮ, ᱥᱟᱨᱵᱷᱤᱥ ᱠᱟᱱᱟᱞᱤᱧ ᱵᱷᱩᱵᱽᱱᱮᱥᱚᱨ ᱨᱮ᱾ ᱟᱪᱪᱷᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱵᱚᱦᱩᱛ ᱨᱟᱹᱥᱠᱟᱹ ᱟᱹᱭᱠᱟᱹᱜ ᱠᱟᱱᱟ, ᱩᱱᱟᱹᱜ ᱵᱷᱤᱲ ᱦᱩᱭ ᱠᱟᱱᱟ, ᱞᱟᱜᱽᱵᱷᱟᱜᱽ 15,000 ᱞᱳᱜ ᱠᱚ ᱦᱮᱡ ᱠᱟᱱᱟ ᱠᱚ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱚᱞᱟ ᱜᱮ ᱫᱤᱥᱚᱢ ᱠᱷᱚᱱ ᱞᱤᱧ ᱨᱩᱣᱟᱹᱲ ᱠᱟᱱᱟᱞᱤᱧ, ᱟᱹᱞᱤᱧ ᱫᱚ ᱵᱟᱝ ᱜᱮ ᱛᱮᱦᱮᱧ ᱫᱚᱞᱤᱧ ᱪᱟᱞᱟᱜ ᱜᱮᱭᱟ ᱡᱟᱨᱯᱟ ᱧᱮᱞ ᱞᱟᱹᱜᱤᱫ᱾ ᱱᱚᱰᱮ ᱱᱟᱦᱟᱜ ᱡᱟᱦᱟᱸ ᱧᱮᱞ ᱮᱱᱟ, ᱡᱟᱦᱮᱨ ᱟᱭᱳ ᱵᱟᱠᱷᱨᱟ ᱥᱟᱹᱲᱤᱢ ᱵᱟᱭ ᱵᱮᱱᱟᱣ ᱠᱟᱱᱟ, ᱰᱷᱟᱹᱞᱟᱹᱭ ᱟᱠᱟᱱᱟ, ᱚᱱᱟ ᱪᱮᱫ ᱵᱤᱱ ᱢᱮᱱᱟ? ᱟᱫᱚ ᱡᱟᱦᱮᱨ ᱟᱭᱳ ᱵᱟᱠᱷᱨᱟ ᱫᱚ ᱥᱟᱹᱲᱤᱢ ᱫᱚ ᱫᱟᱞᱚᱵ ᱟᱠᱟᱱ ᱜᱮᱭᱟ, ᱚᱱᱟ ᱫᱚ ᱚᱱᱟ ᱰᱷᱟᱹᱞᱟᱹᱭ ᱪᱮᱛᱟᱱ ᱨᱮᱜᱮ ᱱᱟᱦᱟᱜ ᱫᱟᱞᱚᱵ ᱟᱠᱟᱱᱟ᱾ ᱧᱮᱞ ᱧᱚᱜ ᱵᱤᱱ ᱢᱟ ᱱᱟᱦᱟᱜ, ᱡᱚᱛᱚ ᱜᱮ ᱫᱟᱞᱚᱵ ᱟᱠᱟᱱᱟ᱾ ᱟᱪᱪᱷᱟ, ᱚᱱᱟ ᱰᱷᱟᱹᱞᱟᱹᱭ ᱪᱮᱛᱟᱱ ᱨᱮ ᱨᱟᱠᱟᱵ ᱟᱠᱟᱱᱟ᱾ ᱰᱷᱟᱹᱞᱟᱹᱭ ᱪᱮᱛᱟᱱ ᱨᱮ ᱨᱟᱠᱟᱵ ᱟᱠᱟᱱᱟ᱾ ᱦᱩᱰᱤᱧ ᱫᱷᱟᱨᱟ ᱚᱱᱠᱟ ᱟᱡ ᱧᱩᱛᱩᱢ ᱛᱮᱫᱚ ᱵᱮᱱᱟᱣ ᱠᱚᱫᱚ ᱵᱟᱝ ᱵᱮᱱᱟᱣ ᱟᱠᱟᱱᱟ᱾ ᱚᱱᱠᱟ ᱟᱡ ᱧᱩᱛᱩᱢ ᱛᱮᱢᱟ ᱱᱚᱣᱟ ᱢᱟ ᱮᱠᱪᱩᱭᱮᱞᱤ ᱡᱟᱦᱟᱸ ᱱᱟᱜ ᱰᱷᱟᱹᱞᱟᱹᱭ ᱟᱠᱟᱱᱟ, ᱚᱱᱟ ᱫᱚ ᱟᱭᱳᱣᱟᱜ ᱛᱷᱟᱱ ᱨᱮᱜᱮ, ᱟᱭᱳᱣᱟᱜ ᱛᱷᱟᱱ ᱠᱟᱱ ᱜᱮᱭᱟ᱾ ᱟᱨ ᱢᱟ ᱱᱟᱦᱟᱜ ᱵᱚᱱ ᱧᱮᱞ ᱢᱟ, ᱚᱸᱰᱮ ᱯᱷᱳᱴᱳ ᱦᱚᱸ ᱯᱷᱳᱴᱳ ᱧᱚᱜ ᱵᱤᱱ᱾ ᱛᱤᱱᱟᱹᱜ ᱥᱮᱨᱢᱟ ᱦᱩᱭᱮᱱᱟ ᱱᱚᱝᱠᱟ ᱰᱷᱟᱹᱞᱟᱹᱭ ᱟᱠᱟᱱᱟ? ᱱᱚᱣᱟ ᱫᱚ ᱚᱱᱠᱟ ᱢᱟ ᱱᱟᱦᱟᱜ ᱴᱷᱟᱹᱣᱠᱟᱹ ᱫᱷᱟᱨᱟ ᱢᱟ ᱵᱟᱹᱧ ᱩᱭᱦᱟᱹᱨ ᱜᱚᱫᱮᱜᱼᱟ, 2003-4 ᱠᱚ, ᱱᱚᱣᱟ ᱮᱛᱚᱦᱚᱵᱚᱜ ᱨᱮᱱᱟᱝ ᱢᱤᱫ ᱥᱮᱨᱢᱟ ᱵᱟᱨ ᱥᱮᱨᱢᱟ ᱵᱷᱤᱛᱨᱤ ᱨᱮᱜᱮ ᱚᱱᱟ ᱰᱷᱟᱹᱞᱟᱹᱭ ᱫᱚ ᱦᱩᱭ ᱟᱠᱟᱱᱟ᱾ ᱠᱟᱞᱪᱟᱨ ᱯᱟᱦᱴᱟ ᱠᱷᱚᱱ ᱡᱟᱦᱟᱱᱟᱜ ᱠᱚ ᱵᱟᱠᱚ ᱚᱵᱡᱮᱠᱥᱚᱱ ᱟᱠᱟᱫ ᱪᱮ? ᱚᱱᱠᱟ ᱚᱵᱡᱮᱠᱥᱚᱱ ᱠᱚᱫᱚ ᱵᱟᱭ ᱦᱮᱡ ᱟᱠᱟᱱᱟ ᱱᱤᱛ ᱫᱷᱟᱹᱨᱤᱡ ᱫᱚ᱾ ᱱᱟᱯᱟᱭ ᱜᱮ ᱢᱮᱱᱟᱜᱼᱟ᱾ ᱦᱳᱭ, ᱱᱟᱯᱟᱭ ᱜᱮ ᱢᱮᱱᱟᱜ ᱟᱠᱟᱫᱼᱟ ᱱᱤᱛ ᱫᱷᱟᱹᱨᱤᱡ ᱫᱚ᱾ ᱨᱩᱢ ᱵᱚᱸᱜᱟ ᱠᱚᱦᱚᱸ ᱱᱟᱯᱟᱭ ᱜᱮᱠᱚ ᱞᱟᱹᱭᱟ᱾ ᱨᱩᱢ ᱵᱚᱸᱜᱟ ᱠᱚᱦᱚᱸ ᱚᱱᱠᱟ ᱫᱚ ᱵᱟᱹᱲᱤᱡ ᱢᱮᱱᱛᱮ ᱠᱚᱫᱚ ᱵᱟᱠᱚ ᱞᱟᱹᱭ ᱟᱠᱟᱫᱼᱟ᱾ ᱡᱟᱦᱟᱸ ᱵᱚ ᱨᱚᱯᱚᱲ ᱠᱟᱱᱟ, ᱱᱚᱜᱼᱚᱭ ᱱᱚᱝᱠᱟ ᱵᱚᱸᱜᱟ ᱵᱩᱨᱩ ᱡᱚᱦᱚᱜ ᱠᱚ ᱵᱚᱸᱜᱟ ᱠᱚᱵᱚ ᱰᱟᱠᱟᱣᱮᱫ ᱠᱚᱣᱟ᱾ ᱵᱮᱵᱷᱩᱞ ᱛᱮ ᱫᱤᱠᱩ ᱠᱚ ᱦᱮᱡ ᱠᱟᱛᱮ ᱥᱚᱲᱮ ᱠᱚ ᱡᱚᱢ ᱫᱟᱲᱮᱭᱟᱜᱼᱟ, ᱡᱚᱢ ᱦᱚᱪᱚ ᱟᱠᱚᱣᱟ ᱵᱚ ᱪᱮ ᱵᱟᱝ? ᱚᱱᱠᱟ ᱢᱟ ᱱᱟᱦᱟᱜ ᱱᱤᱛ ᱫᱷᱟᱹᱨᱤᱡ ᱢᱟ ᱵᱟᱠᱚ ᱵᱚᱞᱚᱱ ᱠᱟᱱᱟ, ᱚᱱᱛᱮ ᱦᱟᱹᱨᱤᱡ ᱠᱚᱫᱚ ᱤᱫᱤ ᱦᱚᱸ ᱵᱟᱵᱚ ᱤᱫᱤᱭᱮᱫ ᱠᱚᱣᱟ᱾ ᱛᱚᱵᱮ ᱢᱤᱢᱤᱫ ᱵᱟᱨ ᱫᱷᱟᱣ ᱫᱚ ᱱᱚᱰᱮ ᱦᱮᱡ ᱠᱟᱛᱮ ᱠᱚ ᱜᱚᱰᱚᱜ ᱠᱟᱱ ᱜᱮᱭᱟ ᱠᱚ, ᱜᱚᱰ ᱫᱚ᱾ ᱟᱨ ᱠᱷᱟᱥ ᱠᱟᱛᱮ ᱱᱩᱠᱩ ᱯᱮᱲᱟ ᱠᱚᱦᱚᱸ ᱱᱚᱰᱮ ᱵᱚ ᱫᱚ ᱜᱚᱰ ᱦᱚᱪᱚᱭᱮᱫ ᱠᱚᱜᱮᱭᱟ ᱵᱚ᱾ ᱴᱷᱤᱠ᱾